ᱡᱚᱦᱟᱨ ᱜᱮ ᱜᱟᱛᱮ ᱠᱚ, ᱤᱧ ᱜᱮ ᱢᱚᱱᱳᱡᱽ ᱦᱟᱸᱥᱫᱟ ᱟᱨ ᱢᱚᱱᱳᱡᱽ ᱦᱟᱸᱥᱫᱟ ᱡᱤ ᱵᱞᱚᱜᱥ ᱤᱭᱩᱴᱩᱵᱽ ᱪᱮᱱᱮᱞ ᱨᱮ ᱥᱟᱹᱜᱩᱱ ᱫᱟᱨᱟᱢ ᱢᱮᱱᱟᱜᱼᱟ᱾ ᱛᱮᱦᱮᱧ ᱟᱯᱮ ᱠᱚ ᱞᱟᱹᱜᱤᱫ ᱢᱤᱫ ᱚᱱᱠᱟᱱ ᱠᱷᱟᱥ ᱠᱷᱚᱵᱚᱨᱤᱧ ᱟᱹᱜᱩ ᱟᱠᱟᱫᱼᱟ, ᱡᱟᱦᱟᱸ ᱫᱚ ᱟᱸᱡᱚᱢ ᱛᱮ ᱟᱹᱰᱤ ᱱᱟᱯᱟᱭ ᱯᱮ ᱵᱩᱡᱷᱟᱹᱣᱟ᱾ ᱟᱨᱮ, ᱠᱷᱚᱵᱚᱨ ᱫᱚ ᱵᱟᱝ, ᱢᱟᱱᱮ ᱢᱤᱫ ᱱᱟᱯᱟᱭ ᱴᱚᱯᱤᱠ, ᱴᱷᱤᱠ ᱜᱮᱭᱟ? ᱱᱚᱣᱟ ᱴᱚᱯᱤᱠ ᱫᱚ ᱟᱸᱡᱚᱢ ᱡᱟᱹᱨᱩᱨᱤ ᱜᱮᱭᱟ, ᱪᱮᱫᱟᱜ ᱥᱮ ᱱᱚᱣᱟ ᱟᱵᱚᱣᱟᱜ ᱞᱟᱭᱤᱯᱷ ᱨᱮ, ᱟᱵᱚᱣᱟᱜ ᱡᱤᱱᱫᱮᱜᱤ ᱨᱮ ᱦᱩᱭᱩᱜ ᱠᱟᱱ ᱜᱮᱭᱟ᱾ ᱚᱱᱟ ᱤᱭᱟᱹᱛᱮ ᱱᱚᱣᱟ ᱟᱸᱡᱚᱢ ᱫᱚᱨᱠᱟᱨ ᱠᱟᱱ ᱜᱮᱭᱟ᱾ ᱡᱟᱦᱟᱸᱭ ᱡᱩᱫᱤ ᱵᱟᱯᱮ ᱟᱸᱡᱚᱢᱟ ᱛᱚ ᱟᱞᱚᱯᱮ ᱟᱸᱡᱚᱢᱟ, ᱟᱨ ᱯᱮ ᱟᱸᱡᱚᱢ ᱠᱷᱟᱡ ᱫᱚ ᱟᱸᱡᱚᱢ ᱯᱮ, ᱪᱮᱫ ᱞᱮᱠᱟ ᱯᱮ ᱵᱩᱡᱷᱟᱹᱣᱟ ᱛᱚ ᱠᱚᱢᱮᱱᱴ ᱵᱚᱠᱥ ᱨᱮ ᱞᱟᱹᱭ ᱛᱟᱵᱚᱱ ᱯᱮ᱾ ᱛᱚ ᱠᱟᱛᱷᱟ ᱦᱩᱭᱩᱜ ᱠᱟᱱᱟ ᱡᱮ ᱱᱚᱣᱟ ᱡᱟᱦᱟᱸ ᱴᱚᱯᱤᱠ ᱤᱧ ᱞᱟᱹᱭ ᱞᱟᱹᱜᱤᱫ, ᱚᱱᱟ ᱫᱚ ᱟᱹᱰᱤ ᱵᱚᱞᱮ ᱡᱟᱹᱨᱩᱨᱤ ᱜᱮᱭᱟ ᱟᱨ ᱦᱩᱭᱩᱜ ᱠᱟᱱ ᱜᱮᱭᱟ ᱱᱚᱣᱟ ᱟᱵᱚᱣᱟᱜ ᱞᱟᱭᱤᱯᱷ ᱨᱮ ᱡᱟᱦᱟᱱᱟᱜ ᱜᱮ᱾ ᱛᱚ ᱦᱮᱸ, ᱟᱨ ᱵᱟᱲᱟᱭ ᱜᱮᱭᱟ ᱯᱮ ᱱᱚᱣᱟ ᱤᱧᱟᱹᱜ ᱡᱟᱦᱟᱸ ᱵᱞᱚᱜ ᱪᱮᱱᱮᱞ ᱠᱟᱱᱟ, ᱱᱚᱣᱟ ᱨᱮ ᱵᱞᱚᱜ ᱵᱷᱤᱰᱤᱭᱳ ᱦᱚᱸ ᱦᱤᱡᱩᱜ ᱛᱟᱦᱮᱱᱟ᱾ ᱟᱨ ᱡᱮᱭᱥᱮ ᱠᱤ ᱮᱞᱵᱟᱢ ᱥᱩᱴᱤᱝ ᱨᱮᱱᱟᱜ ᱵᱞᱚᱜ ᱵᱷᱤᱰᱤᱭᱳ, ᱭᱟ ᱯᱷᱤᱨ ᱮᱭᱥᱮ ᱱᱮᱪᱟᱨ ᱨᱮᱱᱟᱜ ᱵᱞᱚᱜᱥ ᱵᱷᱤᱰᱤᱭᱳ, ᱭᱟ ᱯᱷᱤᱨ ᱦᱟᱱᱛᱮ ᱱᱟᱛᱮ ᱡᱟᱦᱟᱱᱟᱜ, ᱡᱟᱦᱟᱸ ᱠᱚᱨᱮᱱᱟᱜ ᱜᱮ ᱢᱟᱱᱮ ᱵᱞᱚᱜᱥ ᱵᱷᱤᱰᱤᱭᱳ ᱦᱤᱡᱩᱜ ᱛᱟᱦᱮᱱᱟ᱾ ᱟᱨ ᱯᱞᱟᱥ ᱱᱚᱣᱟ ᱤᱧᱟᱹᱜ ᱵᱞᱚᱜᱥ ᱵᱷᱤᱰᱤᱭᱳ ᱨᱮ ᱥᱤᱝᱜᱤᱝ ᱯᱨᱮᱠᱴᱤᱥ, ᱡᱟᱦᱟᱸ ᱫᱚ ᱱᱮᱠᱥᱴ ᱴᱟᱭᱤᱢ ᱮᱞᱵᱟᱢ ᱞᱟᱹᱜᱤᱫ ᱜᱟᱱᱟ ᱠᱚ ᱛᱮᱭᱟᱨᱤ ᱦᱩᱭᱩᱜᱼᱟ ᱡᱟᱦᱟᱸ, ᱛᱚ ᱚᱱᱟ ᱨᱮᱱᱟᱜ ᱵᱞᱚᱜᱥ ᱵᱷᱤᱰᱤᱭᱳ ᱦᱚᱸᱧ ᱵᱮᱱᱟᱣ ᱛᱟᱦᱮᱱᱟ᱾ ᱟᱨ ᱠᱷᱟᱥ ᱠᱟᱨᱛᱮ ᱱᱚᱣᱟ ᱵᱞᱚᱜᱥ ᱪᱮᱱᱮᱞ ᱨᱮ ᱢᱤᱫ ᱵᱟᱨᱭᱟ ᱱᱚᱞᱮᱡᱽ ᱵᱷᱤᱰᱤᱭᱳ ᱦᱚᱸ ᱛᱟᱦᱮᱱᱟ᱾ ᱛᱚ ᱱᱚᱞᱮᱡᱽ ᱵᱷᱤᱰᱤᱭᱳ ᱫᱚ ᱚᱱᱠᱟᱱ ᱠᱷᱟᱥ ᱱᱚᱞᱮᱡᱽ ᱫᱚ ᱵᱟᱝ, ᱡᱟᱦᱟᱸ ᱫᱚ ᱡᱮ ᱢᱮᱱᱛᱮ ᱮᱠᱫᱚᱢ ᱯᱩᱨᱟᱹ ᱜᱮ ᱮᱠᱫᱚᱢ ᱱᱚᱞᱮᱡᱽ, ᱮᱠᱫᱚᱢ ᱵᱤᱱᱫᱟᱥ ᱱᱚᱞᱮᱡᱽ, ᱚᱱᱠᱟᱱᱟᱜ ᱫᱚ ᱵᱟᱝ᱾ ᱛᱚ ᱢᱤᱫ ᱵᱟᱨᱭᱟ ᱱᱚᱞᱮᱡᱽ ᱡᱟᱦᱟᱸ ᱫᱚ ᱟᱯᱮ ᱟᱸᱡᱚᱢ ᱞᱟᱹᱠᱛᱤ ᱠᱟᱱᱟ᱾ ᱛᱚ ᱛᱮᱦᱮᱧ ᱦᱚᱸ ᱚᱱᱠᱟᱱᱟᱜ ᱜᱮ ᱢᱤᱫ ᱱᱚᱞᱮᱡᱽ ᱵᱷᱤᱰᱤᱭᱳ ᱠᱟᱱᱟ, ᱡᱟᱦᱟᱸ ᱫᱚ ᱟᱯᱮ ᱟᱸᱡᱚᱢ ᱡᱟᱹᱨᱩᱨᱤ ᱜᱮᱭᱟ᱾ ᱛᱚ ᱡᱟᱹᱥᱛᱤ ᱚᱱᱠᱟᱱ ᱤᱢᱯᱚᱨᱴᱮᱱᱴ ᱱᱚᱞᱮᱡᱽ ᱦᱚᱸ ᱵᱟᱝ ᱠᱟᱱᱟ, ᱢᱮᱱᱠᱷᱟᱱ ᱮᱱᱛᱮ ᱨᱮᱦᱚᱸ ᱯᱮ ᱟᱸᱡᱚᱢ ᱞᱮᱠᱷᱟᱡ ᱦᱩᱭ ᱫᱟᱲᱮᱭᱟᱜᱼᱟ, ᱢᱟᱱᱮ ᱵᱟᱲᱦᱤᱭᱟ ᱦᱩᱭᱩᱜᱼᱟ᱾ ᱟᱨ ᱵᱟᱯᱮ ᱟᱸᱡᱚᱢ ᱨᱮᱦᱚᱸ ᱠᱳᱭ ᱵᱟᱛ ᱵᱟᱝ ᱠᱟᱱᱟ᱾ ᱛᱚ ᱱᱚᱣᱟ ᱡᱟᱦᱟᱸ ᱱᱚᱞᱮᱡᱽ ᱵᱷᱤᱰᱤᱭᱳ ᱠᱟᱱᱟ, ᱡᱮ ᱛᱚ ᱱᱚᱣᱟ ᱱᱚᱞᱮᱡᱽ ᱵᱷᱤᱰᱤᱭᱳ ᱫᱚ ᱱᱚᱝᱠᱟ ᱠᱟᱱᱟ ᱡᱮ ᱟᱯᱮ ᱯᱮ ᱵᱟᱰᱟᱭ ᱜᱮᱭᱟ, ᱱᱚᱣᱟ ᱡᱟᱢᱟᱱᱟ ᱨᱮ, ᱴᱷᱤᱠ ᱜᱮᱭᱟ, ᱟᱭᱢᱟ ᱜᱟᱱ ᱦᱚᱲ ᱜᱟᱞᱟᱛ ᱠᱚ ᱥᱚᱪᱟᱣ ᱛᱟᱦᱮᱱᱟ, ᱴᱷᱤᱠ ᱜᱮᱭᱟ᱾ ᱟᱭᱢᱟ ᱜᱟᱱ ᱦᱚᱲ ᱢᱮᱱᱟᱜ ᱠᱚᱣᱟ, ᱱᱮᱜᱮᱴᱤᱵᱷ ᱟᱨ ᱯᱚᱡᱤᱴᱤᱵᱷ ᱵᱟᱨᱭᱟ ᱵᱷᱟᱜᱽ ᱨᱮ ᱵᱟᱴᱟᱣ ᱢᱮᱱᱟᱜᱼᱟ, ᱦᱮᱸ ᱥᱮ ᱵᱟᱝ? ᱵᱟᱨᱭᱟ ᱵᱷᱟᱜᱽ ᱨᱮ ᱵᱟᱴᱟᱣ ᱢᱮᱱᱟᱜᱼᱟ, ᱢᱤᱫᱴᱮᱡ ᱫᱚ ᱱᱮᱜᱮᱴᱤᱵᱷ, ᱢᱤᱫᱴᱮᱡ ᱫᱚ ᱯᱚᱡᱤᱴᱤᱵᱷ᱾ ᱟᱫᱚ ᱡᱚᱛᱚ ᱦᱚᱲ, ᱟᱭᱢᱟ ᱞᱮᱠᱟᱱ ᱦᱚᱲ ᱢᱮᱱᱟᱜ ᱠᱚᱣᱟ, ᱱᱮᱜᱮᱴᱤᱵᱷ ᱟᱨ ᱯᱚᱡᱤᱴᱤᱵᱷ, ᱱᱮᱜᱮᱴᱤᱵᱷ ᱯᱚᱡᱤᱴᱤᱵᱷ᱾ ᱢᱮᱱᱠᱷᱟᱱ ᱚᱠᱚᱭ ᱚᱠᱟ ᱞᱮᱠᱟᱭ ᱠᱟᱹᱢᱤᱭᱮᱫᱟ, ᱚᱱᱟ ᱧᱮᱞ ᱦᱩᱭᱩᱜᱼᱟ, ᱴᱷᱤᱠ ᱜᱮᱭᱟ? ᱛᱚ ᱛᱚ ᱵᱟᱨᱭᱟ ᱢᱮᱱᱟᱜᱼᱟ, ᱱᱮᱜᱮᱴᱤᱵᱷ ᱟᱨ ᱯᱚᱡᱮᱴᱤᱵᱷ, ᱭᱟᱱᱤ ᱠᱤ ᱢᱤᱫ ᱦᱚᱲᱟᱜ ᱵᱟᱨ ᱨᱚᱠᱚᱢ ᱢᱚᱱᱮ ᱢᱮᱱᱟᱜᱼᱟ, ᱢᱤᱫᱴᱮᱱ ᱱᱮᱜᱮᱴᱤᱵᱷ ᱟᱨ ᱢᱤᱫᱴᱮᱱ ᱯᱚᱡᱮᱴᱤᱵᱷ᱾ ᱦᱮᱸ, ᱛᱚ ᱤᱧ ᱛᱚᱨᱚᱯ ᱥᱮᱫ ᱠᱷᱚᱡ ᱱᱚᱣᱟ ᱠᱟᱱᱟ ᱡᱮ ᱢᱮᱱᱛᱮ ᱱᱮᱜᱮᱴᱤᱵᱷ ᱥᱚᱪᱟᱣ ᱴᱷᱤᱠ ᱜᱮᱭᱟ, ᱴᱷᱤᱠ, ᱟᱨ ᱯᱚᱡᱮᱴᱤᱵᱷ ᱥᱚᱪᱟᱣ ᱦᱚᱸ ᱴᱷᱤᱠ ᱜᱮᱭᱟ, ᱵᱟᱱᱟᱨ ᱴᱷᱤᱠ ᱜᱮᱭᱟ᱾ ᱱᱮᱜᱮᱴᱤᱵᱷ ᱦᱚᱸᱢ ᱥᱚᱪᱟᱣ ᱫᱟᱲᱮᱭᱟᱜᱼᱟ, ᱯᱚᱡᱮᱴᱤᱵᱷ ᱦᱚᱸ᱾ ᱪᱮᱫᱟᱜ ᱥᱮ ᱵᱷᱟᱭ, ᱵᱟᱨᱭᱟ ᱢᱚᱱᱮ ᱨᱮ ᱦᱤᱡᱩᱜ ᱠᱟᱱᱟ, ᱟᱢᱟᱜ ᱢᱟᱭᱤᱱᱰ ᱨᱮ ᱵᱟᱨᱭᱟ ᱛᱷᱤᱝᱠᱤᱝ ᱦᱤᱡᱩᱜ ᱠᱟᱱᱟ, ᱛᱚ ᱵᱟᱱᱟᱨᱮᱢ ᱥᱚᱪᱟᱣ ᱫᱟᱲᱮᱭᱟᱜᱼᱟ, ᱠᱳᱭ ᱵᱟᱛ ᱵᱟᱝ ᱠᱟᱱᱟ᱾ ᱟᱢ ᱱᱮᱜᱮᱴᱤᱵᱷ ᱦᱚᱸ ᱥᱚᱪᱟᱣ ᱢᱮ, ᱯᱚᱡᱮᱴᱤᱵᱷ ᱦᱚᱸ ᱥᱚᱪᱟᱣ ᱢᱮ, ᱠᱳᱭ ᱵᱟᱛ ᱵᱟᱝ ᱠᱟᱱᱟ, ᱠᱳᱭ ᱯᱷᱟᱨᱠ ᱵᱟᱝ ᱯᱟᱲᱟᱜ ᱠᱟᱱᱟ᱾ ᱟᱢ ᱱᱮᱜᱮᱴᱤᱵᱷ ᱮᱢ ᱥᱚᱪᱟᱣ ᱠᱮᱫᱟ, ᱛᱚ ᱠᱳᱭ ᱵᱟᱛ ᱵᱟᱝ ᱠᱟᱱᱟ, ᱯᱚᱡᱮᱴᱤᱵᱷ ᱮᱢ ᱥᱚᱪᱟᱣ ᱠᱮᱫᱟ, ᱠᱳᱭ ᱵᱟᱛ᱾ ᱢᱮᱱᱠᱷᱟᱱ ᱯᱷᱟᱨᱠ ᱚᱠᱟᱨᱮ ᱯᱟᱲᱟᱜ ᱠᱟᱱᱟ, ᱯᱮ ᱵᱟᱰᱟᱭ ᱫᱟᱲᱮᱭᱟᱜ ᱠᱟᱱᱟ? ᱟᱜᱟᱨ ᱡᱩᱫᱤ ᱵᱟᱯᱮ ᱵᱟᱰᱟᱭᱟ, ᱛᱚᱵᱮ ᱛᱚᱧ ᱞᱟᱹᱭᱫᱟ, ᱟᱨ ᱯᱮ ᱵᱟᱰᱟᱭ ᱠᱷᱟᱡ ᱢᱟ ᱟᱹᱰᱤ ᱟᱹᱰᱤ ᱥᱟᱨᱦᱟᱣ ᱟᱯᱮ ᱞᱟᱹᱜᱤᱫ᱾ ᱛᱚ ᱧᱮᱞ ᱯᱮ, ᱛᱷᱤᱝᱠᱤᱝ ᱫᱚ ᱟᱹᱰᱤ ᱩᱥᱟᱹᱨᱟ ᱜᱮ ᱦᱤᱡᱩᱜ ᱛᱟᱦᱮᱱᱟ ᱱᱚᱣᱟ ᱢᱟᱭᱤᱱᱰ ᱨᱮ, ᱮᱠᱫᱚᱢ ᱟᱹᱰᱤ ᱩᱥᱟᱹᱨᱟ᱾ ᱱᱮᱜᱮᱴᱤᱵᱷ ᱛᱷᱤᱝᱠᱤᱝ ᱟᱹᱰᱤ ᱩᱥᱟᱹᱨᱟ ᱦᱤᱡᱩᱜ ᱛᱟᱦᱮᱱᱟ, ᱯᱚᱡᱮᱴᱤᱵᱷ ᱛᱷᱤᱝᱠᱤᱝ ᱦᱚᱸ ᱟᱹᱰᱤ ᱩᱥᱟᱹᱨᱟ ᱦᱤᱡᱩᱜ ᱛᱟᱦᱮᱱᱟ᱾ ᱢᱮᱱᱠᱷᱟᱱ ᱱᱚᱣᱟ ᱯᱷᱟᱨᱠ ᱫᱚ ᱱᱚᱣᱟ ᱠᱟᱱᱟ ᱡᱮ ᱢᱮᱱᱛᱮ ᱯᱷᱟᱨᱠ ᱫᱚ ᱠᱟᱹᱢᱤ ᱨᱮ, ᱪᱮᱫ ᱨᱮ? ᱠᱟᱹᱢᱤ ᱨᱮ᱾ ᱦᱮᱸ, ᱱᱮᱜᱮᱴᱤᱵᱷ ᱮᱢ ᱥᱚᱪᱟᱣ ᱠᱮᱫᱟ, ᱟᱨᱮ ᱵᱷᱟᱭ, ᱱᱮᱜᱮᱴᱤᱵᱷ ᱮᱢ ᱥᱚᱪᱟᱣ ᱠᱮᱫᱟ, ᱟᱨ ᱡᱩᱫᱤ ᱱᱮᱜᱮᱴᱤᱵᱷ ᱵᱟᱢ ᱠᱟᱹᱢᱤᱭᱮᱫᱟ, ᱤᱥᱠᱟ ᱢᱚᱛᱞᱚᱵ ᱟᱢᱮᱢ ᱥᱟᱹᱦᱤ ᱜᱮᱭᱟ᱾ ᱴᱷᱤᱠ ᱜᱮᱭᱟ, ᱠᱟᱛᱷᱟ ᱯᱮ ᱵᱩᱡᱷᱟᱹᱣ ᱠᱮᱫᱟ ᱛᱚ? ᱢᱟᱱᱮ ᱱᱮᱜᱮᱴᱤᱵᱷ ᱫᱚᱢ ᱥᱚᱪᱟᱣ ᱠᱮᱫᱟ, ᱤᱧᱟᱹᱜ ᱢᱟᱭᱤᱱᱰ ᱨᱮ ᱛᱷᱤᱝᱠᱤᱝ ᱦᱮᱡ ᱮᱱᱟ ᱱᱮᱜᱮᱴᱤᱵᱷ, ᱢᱮᱱᱠᱷᱟᱱ ᱤᱧ ᱛᱷᱤᱝᱠᱤᱝ ᱠᱤᱫᱟᱹᱧ ᱱᱮᱜᱮᱴᱤᱵᱷ, ᱢᱮᱱᱠᱷᱟᱱ ᱤᱧ ᱱᱮᱜᱮᱴᱤᱵᱷ ᱵᱟᱹᱧ ᱠᱟᱹᱢᱤ ᱞᱮᱫᱟ᱾ ᱤᱧ ᱡᱟᱦᱟᱸ ᱞᱮᱠᱟᱧ ᱥᱚᱪᱟᱣ ᱠᱮᱫᱟ, ᱚᱱᱟ ᱚᱱᱩᱥᱟᱨ, ᱚᱱᱟ ᱱᱮᱜᱮᱴᱤᱵᱷ ᱚᱱᱩᱥᱟᱨ ᱤᱧ ᱵᱟᱹᱧ ᱠᱟᱹᱢᱤ ᱞᱮᱫᱟ, ᱚᱱᱟ ᱵᱟᱹᱲᱤᱡ ᱵᱟᱹᱧ ᱠᱟᱹᱢᱤ ᱞᱮᱫᱟ, ᱛᱮ ᱤᱥᱠᱟ ᱢᱚᱛᱞᱚᱵ ᱤᱧ ᱴᱷᱤᱠ ᱜᱮᱭᱟ᱾ ᱦᱮᱸ, ᱟᱨ ᱡᱟᱦᱟᱸᱭ ᱥᱚᱪᱟᱣ ᱠᱮᱫᱟᱭ ᱯᱚᱡᱮᱴᱤᱵᱷ, ᱯᱚᱡᱮᱴᱤᱵᱷ ᱥᱚᱪᱟᱣ ᱠᱮᱫᱟᱢ, ᱟᱪᱪᱷᱟ, ᱟᱢ ᱜᱮᱢ ᱥᱚᱪᱟᱣ ᱠᱮᱫᱟ, ᱟᱢ ᱜᱮ ᱯᱚᱡᱮᱴᱤᱵᱷ ᱮᱢ ᱥᱚᱪᱟᱣ ᱠᱮᱫᱟ, ᱡᱟᱦᱟᱸ ᱯᱚᱡᱮᱴᱤᱵᱷ ᱮᱢ ᱥᱚᱪᱟᱣ ᱠᱮᱫᱟ, ᱚᱱᱟ ᱢᱟ ᱵᱟᱢ ᱠᱟᱹᱢᱤ ᱞᱮᱫ, ᱦᱩᱭ ᱫᱟᱲᱮᱭᱟᱜᱼᱟ ᱮᱴᱟᱜ ᱮᱢ ᱠᱟᱹᱢᱤ ᱠᱮᱫᱟ, ᱱᱮᱜᱮᱴᱤᱵᱷ ᱮᱢ ᱠᱟᱹᱢᱤ ᱠᱮᱫᱟ᱾ ᱚᱱᱠᱟᱱ ᱦᱤᱡᱩᱜ ᱠᱟᱱ ᱜᱮᱭᱟ ᱢᱟᱭᱤᱱᱰ ᱨᱮ, ᱡᱚᱠᱷᱚᱱ ᱯᱚᱡᱮᱴᱤᱵᱷ ᱮᱢ ᱛᱷᱤᱝᱠᱤᱝᱟ ᱡᱮ ᱢᱮᱱᱛᱮ ᱤᱧ ᱫᱚ ᱮᱠᱫᱚᱢ ᱟᱹᱰᱤ ᱵᱟᱲᱤᱭᱟᱧ ᱯᱟᱲᱦᱟᱜᱼᱟ, ᱤᱧ ᱫᱚ ᱱᱚᱣᱟᱧ ᱠᱟᱹᱢᱤᱭᱟ, ᱦᱟᱱᱟᱧ ᱠᱟᱹᱢᱤᱭᱟ, ᱱᱚᱣᱟᱛᱮ ᱯᱚᱭᱥᱟᱧ ᱟᱨᱱᱤᱝᱟ, ᱱᱚᱝᱠᱟᱧ ᱠᱟᱹᱢᱤᱭᱟ᱾ ᱢᱮᱱᱠᱷᱟᱱ ᱚᱱᱟ ᱢᱟ ᱯᱚᱡᱮᱴᱤᱵᱷ ᱮᱢ ᱛᱷᱤᱝᱠᱤᱝ ᱠᱮᱫ ᱡᱮ ᱢᱮᱱᱛᱮ ᱵᱟᱲᱤᱭᱟᱢ ᱯᱟᱲᱦᱟᱜᱼᱟ, ᱵᱟᱲᱤᱭᱟᱢ ᱟᱨᱱᱤᱝᱟ, ᱢᱮᱱᱠᱷᱟᱱ ᱚᱱᱟ ᱵᱟᱲᱤᱭᱟ ᱟᱨᱱᱤᱝ ᱞᱟᱹᱜᱤᱫ ᱢᱟ ᱟᱢ ᱢᱟ ᱵᱟᱢ ᱠᱟᱹᱢᱤ ᱞᱮᱫ ᱵᱷᱟᱹᱭ, ᱮᱴᱟᱜ ᱥᱮᱫ ᱮᱢ ᱠᱟᱹᱢᱤ ᱠᱮᱫ, ᱩᱱ ᱚᱠᱛᱚ ᱪᱮᱫ ᱮᱢ ᱪᱤᱠᱟᱹ ᱠᱮᱫᱟ? ᱩᱱ ᱚᱠᱛᱚ ᱡᱟᱦᱟᱸ ᱟᱨᱱᱤᱝ ᱴᱟᱭᱤᱢ ᱠᱟᱱᱟ, ᱟᱨᱱᱤᱝ ᱴᱟᱭᱤᱢ ᱟᱢ ᱢᱟ ᱮᱴᱟᱜ ᱥᱮᱫ ᱮᱢ ᱪᱟᱞᱟᱣᱮᱱ, ᱯᱷᱩᱨ ᱚᱠᱟ ᱥᱮᱫ ᱪᱚ, ᱠᱳᱭ ᱵᱟᱛ ᱱᱟᱦᱤ᱾ ᱥᱮ ᱯᱟᱲᱦᱟᱜ ᱚᱠᱛᱚ ᱦᱚᱸ, ᱡᱮᱥᱮ ᱱᱤᱛᱚᱜ ᱯᱟᱲᱦᱟᱜ ᱮᱢ ᱢᱮᱱᱫᱟ, ᱱᱤᱛᱚᱜ ᱵᱚᱞᱮ ᱵᱟᱲᱤᱭᱟᱢ ᱯᱟᱲᱦᱟᱜᱼᱟ, ᱮᱠᱫᱚᱢ ᱯᱩᱨᱟᱹ ᱮᱠᱫᱚᱢ ᱢᱟᱭᱤᱱᱰᱞᱤ, ᱮᱠᱫᱚᱢ ᱟᱢᱟᱜ ᱛᱷᱤᱝᱠᱤᱝ ᱮ ᱢᱮᱱ ᱠᱮᱫᱟ, ᱯᱚᱡᱤᱴᱤᱵᱷ ᱛᱷᱤᱝᱠᱤᱝ, ᱮᱠᱫᱚᱢ ᱯᱩᱨᱟᱹ ᱵᱟᱲᱤᱭᱟ ᱥᱮ ᱯᱟᱲᱷᱮᱝᱜᱮ᱾ ᱢᱮᱱᱠᱷᱟᱱ ᱚᱱᱟ ᱯᱟᱲᱦᱟᱣ ᱡᱚᱠᱷᱚᱱᱮᱢ ᱢᱮᱱ ᱠᱮᱫᱟ, ᱚᱱᱟ ᱚᱠᱛᱚ ᱟᱢ ᱢᱟ ᱮᱴᱟᱜ ᱥᱮᱫ ᱯᱷᱩᱨ, ᱚᱠᱟᱨᱮ ᱯᱷᱩᱴᱵᱚᱞ ᱮᱱᱮᱡ ᱴᱟᱺᱰᱤ, ᱚᱠᱟᱨᱮ ᱢᱮᱞᱟ ᱮᱱᱮᱡ ᱴᱟᱺᱰᱤ, ᱚᱠᱟᱨᱮ ᱚᱠᱟ ᱥᱮᱫ ᱪᱚ ᱣᱟᱠᱤᱝ ᱞᱟᱹᱜᱤᱫ᱾ ᱛᱚ ᱪᱮᱫ ᱦᱩᱭᱱᱟ? ᱱᱮᱜᱮᱴᱤᱵᱷ ᱠᱟᱹᱢᱤ ᱦᱩᱭᱱᱟ᱾ ᱯᱚᱡᱤᱴᱤᱵᱷ ᱮᱢ ᱛᱷᱤᱝᱠᱤᱝ ᱠᱮᱫᱟ, ᱡᱚᱵᱠᱤ ᱱᱮᱜᱮᱴᱤᱵᱷ ᱮᱢ ᱠᱟᱹᱢᱤ ᱠᱮᱫᱟ᱾ ᱤᱥᱠᱟ ᱢᱚᱛᱞᱚᱵ ᱡᱩᱫᱤ ᱯᱚᱡᱤᱴᱤᱵᱷ ᱛᱷᱤᱝᱠᱤᱝ ᱠᱟᱛᱮ ᱦᱚᱸ ᱵᱟᱹᱲᱤᱡ ᱮᱢ ᱠᱟᱹᱢᱤᱭᱮᱫᱟ, ᱤᱥᱠᱟ ᱢᱚᱛᱞᱚᱵ ᱟᱢᱮᱢ ᱜᱟᱞᱟᱛ ᱜᱮᱭᱟ᱾ ᱟᱨ ᱡᱟᱦᱟᱸᱭ ᱱᱮᱜᱮᱴᱤᱵᱷ ᱮ ᱛᱷᱤᱝᱠᱤᱝ ᱠᱮᱫᱟ, ᱟᱨᱮ ᱭᱟᱨ, ᱛᱤᱦᱤᱧ ᱫᱚ ᱯᱷᱩᱴᱵᱚᱞ ᱮᱱᱮᱡ ᱴᱟᱺᱰᱤ ᱪᱟᱞᱟᱣ ᱦᱩᱭᱩᱜᱼᱟ, ᱢᱮᱞᱟ ᱪᱟᱞᱟᱣ ᱦᱩᱭᱩᱜᱼᱟ, ᱤᱫᱷᱟᱨ ᱡᱟᱱᱟ ᱯᱟᱲᱮᱜᱟ, ᱩᱫᱷᱟᱨ ᱡᱟᱱᱟ ᱯᱟᱲᱮᱜᱟ, ᱞᱮᱠᱤᱱ ᱪᱮᱫ ᱪᱤᱠᱟᱹᱭᱮᱱᱟ, ᱚᱲᱟᱜ ᱨᱮ ᱛᱟᱭᱚᱢ ᱛᱮ ᱠᱚ ᱠᱟᱹᱢᱤ ᱦᱚᱪᱚ ᱠᱮᱫᱮᱭᱟ ᱚᱲᱟᱜ ᱨᱮ᱾ ᱚᱱᱠᱟᱱ ᱮᱢᱟᱨᱡᱮᱱᱥᱤ ᱠᱟᱹᱢᱤ ᱯᱟᱲᱟᱣᱱᱟ, ᱡᱚᱵᱠᱤ ᱚᱲᱟᱜ ᱨᱮᱱᱟᱜ ᱟᱹᱰᱤ ᱵᱮᱦᱟᱫ ᱡᱟᱹᱨᱩᱨᱤ ᱜᱮᱭᱟ ᱚᱱᱟ ᱠᱟᱹᱢᱤ᱾ ᱛᱚ ᱚᱲᱟᱜ ᱨᱮᱱᱟᱜ ᱡᱚᱠᱷᱚᱱᱮ ᱠᱟᱹᱢᱤ ᱠᱮᱫᱟᱭ, ᱛᱚᱵᱮ ᱛᱚ ᱤᱥᱠᱟ ᱢᱚᱛᱞᱚᱵ ᱛᱚ ᱣᱳ ᱛᱚ ᱯᱚᱡᱤᱴᱤᱵᱷ ᱢᱮ ᱟ ᱜᱟᱭᱟ᱾ ᱱᱮᱜᱮᱴᱤᱵᱷ ᱮ ᱛᱷᱤᱝᱠᱤᱝ ᱠᱮᱫᱟ, ᱩᱫᱷᱟᱨ ᱡᱟᱭᱮᱝᱜᱮ, ᱞᱮᱠᱤᱱ ᱟᱜᱟᱨ ᱮᱢᱟᱨᱡᱮᱱᱥᱤ ᱠᱟᱢ ᱯᱟᱲᱟᱣᱱᱟ ᱚᱲᱟᱜ ᱨᱮ, ᱛᱚ ᱟᱹᱰᱤ ᱱᱟᱯᱟᱭ ᱚᱲᱟᱜ ᱨᱮᱱᱟᱜ ᱮ ᱠᱟᱹᱢᱤ ᱠᱮᱫᱟ᱾ ᱤᱥᱠᱟ ᱢᱚᱛᱞᱚᱵ ᱩᱱᱤ ᱱᱮᱜᱮᱴᱤᱵᱷ ᱛᱷᱤᱝᱠᱤᱝ ᱠᱟᱛᱮ ᱦᱚᱸ ᱱᱟᱯᱟᱭ ᱜᱮᱭᱟ᱾ ᱚᱱᱟ ᱤᱭᱟᱹᱛᱮ ᱛᱷᱤᱝᱠᱤᱝ ᱵᱟᱨᱭᱟ ᱜᱮ ᱦᱤᱡᱩᱜ ᱛᱟᱦᱮᱱᱟ, ᱱᱮᱜᱮᱴᱤᱵᱷ ᱟᱨ ᱯᱚᱡᱤᱴᱤᱵᱷ᱾ ᱢᱮᱱᱠᱷᱟᱱ ᱤᱧ ᱫᱚ ᱥᱤᱫᱷᱟᱹ ᱠᱟᱛᱷᱟ ᱛᱮ ᱱᱚᱣᱟᱧ ᱢᱮᱱᱟ ᱡᱮ ᱱᱮᱜᱮᱴᱤᱵᱷ ᱛᱷᱤᱝᱠᱤᱝ ᱢᱮ, ᱠᱳᱭ ᱵᱟᱛ ᱵᱟᱝ ᱠᱟᱱᱟ᱾ ᱯᱚᱡᱤᱴᱤᱵᱷ ᱛᱷᱤᱝᱠᱤᱝ ᱢᱮ, ᱠᱳᱭ ᱵᱟᱛ ᱵᱟᱝ ᱠᱟᱱᱟ᱾ ᱢᱮᱱᱠᱷᱟᱱ ᱯᱷᱟᱨᱠ ᱚᱸᱰᱮ ᱯᱟᱲᱟᱜ ᱠᱟᱱᱟ, ᱡᱩᱫᱤ ᱱᱮᱜᱮᱴᱤᱵᱷ ᱛᱷᱤᱝᱠᱤᱝ ᱠᱟᱛᱮ ᱱᱮᱜᱮᱴᱤᱵᱷ ᱮᱢ ᱠᱟᱹᱢᱤᱭᱮᱫᱟ, ᱛᱚᱵᱮ ᱟᱢᱮᱢ ᱜᱟᱞᱟᱛ ᱜᱮᱭᱟ᱾ ᱢᱮᱱᱠᱷᱟᱱ ᱱᱮᱜᱮᱴᱤᱵᱷ ᱛᱷᱤᱝᱠᱤᱝ ᱠᱟᱛᱮ ᱯᱚᱡᱤᱴᱤᱵᱷ ᱮᱢ ᱠᱟᱹᱢᱤᱭᱟ, ᱛᱚ ᱵᱩᱡᱽ ᱠᱟᱢ ᱟᱢᱮᱢ ᱥᱟᱹᱦᱤ ᱜᱮᱭᱟ᱾ ᱟᱨ ᱡᱩᱫᱤ ᱟᱢ ᱯᱚᱡᱤᱴᱤᱵᱷ, ᱢᱟᱱᱮ ᱯᱚᱡᱤᱴᱤᱵᱷ ᱮᱢ ᱥᱳᱪᱟᱣ ᱮᱫᱟ ᱟᱨ ᱡᱩᱫᱤ ᱱᱮᱜᱮᱴᱤᱵᱷ ᱮᱢ ᱠᱟᱹᱢᱤᱭᱮᱫᱟ, ᱤᱥᱠᱟ ᱢᱚᱛᱞᱚᱵ ᱟᱢ ᱜᱟᱞᱟᱛ ᱜᱮᱭᱟ᱾ ᱟᱨ ᱯᱚᱡᱤᱴᱤᱵᱷ ᱥᱳᱪᱟᱣ ᱢᱮ, ᱢᱮᱱᱠᱷᱟᱱ ᱯᱚᱡᱤᱴᱤᱵᱷ ᱠᱟᱹᱢᱤ ᱢᱮ, ᱛᱚ ᱥᱟᱹᱦᱤ ᱜᱮᱭᱟᱢ᱾ ᱛᱚ ᱵᱟᱥ ᱱᱤᱭᱟᱹ ᱜᱮ ᱠᱟᱛᱷᱟ ᱛᱟᱦᱮᱸ ᱞᱮᱱᱟ ᱤᱧ ᱛᱚᱨᱚᱯ ᱥᱮᱫ ᱠᱷᱚᱱ, ᱟᱨ ᱡᱟᱦᱟᱱᱟᱜ ᱱᱚᱞᱮᱡᱽ ᱫᱚ ᱵᱟᱝ ᱛᱟᱦᱮᱸ ᱞᱮᱱᱟ᱾ ᱛᱚ ᱱᱚᱣᱟ ᱜᱤᱧ ᱵᱩᱡᱷᱟᱹᱣ ᱤᱧ ᱢᱮᱱᱮᱫ ᱠᱟᱱ ᱛᱟᱦᱮᱱᱟ᱾ ᱡᱟᱦᱟᱸᱭ ᱠᱚᱯᱮ ᱵᱟᱰᱟᱭ ᱠᱷᱟᱡ ᱢᱟ ᱵᱟᱲᱟᱭ ᱜᱮ, ᱵᱟᱯᱮ ᱵᱟᱰᱟᱭ ᱨᱮᱦᱚᱸ ᱵᱟᱲᱟᱭ ᱜᱮ᱾ ᱚᱱᱟ ᱤᱭᱟᱹᱛᱮ ᱵᱷᱟᱹᱭ ᱥᱳᱪᱟᱣ ᱯᱮ, as you like you thinking, okay? ᱛᱚ ᱟᱢ ᱡᱟᱦᱟᱱᱟᱜ ᱜᱮᱢ ᱥᱳᱪᱟᱣ ᱫᱟᱲᱮᱭᱟᱜᱼᱟ, ᱟᱢ ᱱᱮᱜᱮᱴᱤᱵᱷ ᱦᱚᱸᱢ ᱥᱳᱪᱟᱣ ᱫᱟᱲᱮᱭᱟᱜᱼᱟ, ᱯᱚᱡᱤᱴᱤᱵᱷ ᱦᱚᱸ᱾ ᱢᱮᱱᱠᱷᱟᱱ ᱛᱷᱤᱝᱠᱤᱝ ᱨᱮᱫᱚ ᱠᱳᱭ ᱯᱷᱟᱨᱠ ᱵᱟᱹᱱᱩᱜᱼᱟ, ᱢᱮᱱᱠᱷᱟᱱ ᱠᱟᱹᱢᱤ ᱨᱮ ᱯᱷᱟᱨᱠ ᱢᱮᱱᱟᱜᱼᱟ᱾ ᱟᱢ ᱪᱮᱫ ᱞᱮᱠᱟᱢ ᱠᱟᱹᱢᱤᱭᱮᱫᱟ, ᱱᱚᱣᱟ ᱯᱷᱟᱨᱠ ᱮ ᱧᱮᱞ ᱮᱫᱟ᱾ ᱟᱢ ᱱᱮᱜᱮᱴᱤᱵᱷ ᱮᱢ ᱠᱟᱹᱢᱤᱭᱮᱫᱟ ᱥᱮ ᱯᱚᱡᱤᱴᱤᱵᱷ ᱮᱢ ᱠᱟᱹᱢᱤᱭᱮᱫᱟ᱾ ᱟᱜᱟᱨ ᱱᱮᱜᱮᱴᱤᱵᱷ ᱛᱷᱤᱝᱠᱤᱝ ᱠᱟᱛᱮ ᱯᱚᱡᱤᱴᱤᱵᱷ ᱮᱢ ᱠᱟᱹᱢᱤᱭᱮᱫᱟ, ᱛᱚᱵᱮ ᱢᱟ ᱟᱢ ᱢᱟᱢ ᱥᱟᱹᱦᱤ ᱜᱮ᱾ ᱟᱢ ᱯᱚᱡᱤᱴᱤᱵᱷ ᱛᱷᱤᱝᱠᱤᱝ ᱠᱟᱛᱮ ᱱᱮᱜᱮᱴᱤᱵᱷ ᱮᱢ ᱠᱟᱹᱢᱤᱭᱮᱫᱟ, ᱛᱚ ᱤᱥᱠᱟ ᱢᱚᱛᱞᱚᱵ ᱟᱢ ᱜᱟᱞᱟᱛ ᱜᱮᱭᱟ᱾ ᱛᱚ ᱚᱱᱟ ᱤᱭᱟᱹᱛᱮ ᱛᱚ ᱥᱚᱪᱟᱣ ᱠᱷᱟᱡ ᱮᱢ, ᱛᱚ ᱱᱮᱜᱮᱴᱤᱵᱷ ᱫᱚ ᱡᱟᱹᱥᱛᱤ ᱟᱞᱚᱢ ᱥᱚᱪᱟᱣᱟ, ᱯᱚᱡᱤᱴᱤᱵᱷ ᱜᱮ ᱥᱚᱪᱟᱣ ᱢᱮ, ᱢᱮᱱᱠᱷᱟᱱ ᱯᱚᱡᱤᱴᱤᱵᱷ ᱜᱮ ᱠᱟᱹᱢᱤ ᱢᱮ, ᱱᱮᱜᱮᱴᱤᱵᱷ ᱫᱚ ᱟᱞᱚᱢ ᱠᱟᱹᱢᱤᱭᱟ, ᱴᱷᱤᱠ? ᱛᱚ ᱱᱚᱣᱟ ᱠᱚ ᱠᱟᱛᱷᱟ ᱢᱮᱱ ᱠᱟᱛᱮ ᱜᱮ ᱡᱩᱫᱤ ᱯᱮ ᱵᱟᱰᱟᱭ ᱧᱟᱢ ᱠᱮᱫᱟ, ᱱᱟᱯᱟᱭ ᱠᱟᱛᱷᱟ, ᱛᱚᱵᱮ ᱴᱷᱤᱠ ᱜᱮᱭᱟ᱾ ᱤᱧ ᱛᱚᱨᱚᱯ ᱥᱮᱫ ᱠᱷᱚᱡ ᱟᱹᱰᱤ ᱟᱹᱰᱤ ᱥᱟᱨᱦᱟᱣ ᱱᱚᱣᱟ ᱵᱷᱤᱰᱤᱭᱳ ᱧᱮᱞ ᱞᱟᱹᱜᱤᱫ᱾ ᱟᱨ ᱵᱟᱯᱮ ᱵᱩᱡᱽ ᱫᱟᱲᱮᱭᱟᱜ ᱠᱟᱱᱟ, ᱛᱚ ᱟᱨ ᱢᱤᱫ ᱫᱷᱟᱣ ᱤᱧ ᱫᱚᱦᱲᱟᱭᱮᱫᱟ, ᱡᱮ ᱢᱮᱱᱛᱮ ᱱᱮᱜᱮᱴᱤᱵᱷ ᱥᱚᱪᱟᱣ ᱢᱮ, ᱢᱮᱱᱠᱷᱟᱱ ᱱᱮᱜᱮᱴᱤᱵᱷ ᱟᱞᱚᱢ ᱠᱟᱹᱢᱤᱭᱟ᱾ ᱯᱚᱡᱤᱴᱤᱵᱷ ᱥᱚᱪᱟᱣ ᱢᱮ, ᱱᱮᱜᱮᱴᱤᱵᱷ ᱟᱞᱚᱢ ᱠᱟᱹᱢᱤᱭᱟ᱾ ᱟᱨ ᱠᱷᱟᱥ ᱠᱟᱨ ᱛᱮᱫᱚ ᱱᱮᱜᱮᱴᱤᱵᱷ ᱫᱚ ᱟᱞᱚᱢ ᱥᱚᱪᱟᱣᱟ, ᱢᱮᱱᱠᱷᱟᱱ ᱯᱚᱡᱤᱴᱤᱵᱷ ᱠᱟᱹᱢᱤ ᱢᱮ ᱟᱨ ᱯᱚᱡᱤᱴᱤᱵᱷ ᱥᱚᱪᱟᱣ ᱢᱮ᱾ ᱱᱤᱭᱟᱹ ᱜᱮ ᱠᱟᱛᱷᱟ ᱠᱟᱱᱟ, ᱴᱷᱤᱠ ᱜᱮᱭᱟ? ᱛᱚ ᱟᱨ ᱡᱟᱦᱟᱱᱟᱜ ᱵᱟᱹᱧ ᱨᱚᱲᱟ, ᱟᱨ ᱵᱟᱠᱷᱟᱱ ᱵᱚᱦᱩᱛ ᱵᱟᱠᱣᱟᱥ ᱦᱮ, ᱱᱚᱣᱟ ᱠᱚᱫᱚ ᱮᱠᱫᱚᱢ ᱵᱟᱠᱣᱟᱥ᱾ ᱟᱨᱮ, ᱤᱧᱟᱹᱜ ᱥᱤᱝᱜᱤᱝ ᱵᱷᱤᱰᱤᱭᱳ ᱪᱮᱫ ᱠᱷᱟᱹᱛᱤᱨ ᱵᱟᱝ ᱦᱤᱡᱩᱜ ᱠᱟᱱᱟ? ᱯᱨᱮᱠᱴᱤᱥ ᱛᱷᱚᱲᱟ ᱵᱟᱹᱧ ᱚᱞ ᱠᱟᱫᱟ ᱥᱮ, ᱛᱷᱤᱝᱠᱤᱝ ᱵᱟᱝ ᱦᱤᱡᱩᱜ ᱠᱟᱱ ᱛᱤᱧᱟᱹ ᱪᱮᱫ ᱞᱮᱠᱟ ᱥᱮᱨᱮᱧ᱾ ᱛᱚ ᱠᱳᱭ ᱵᱟᱛ ᱵᱟᱝ ᱠᱟᱱᱟ, ᱱᱮᱠᱥᱴ ᱵᱷᱤᱰᱤᱭᱳ ᱤᱧᱟᱹᱜ ᱥᱤᱝᱜᱤᱝ ᱯᱨᱮᱠᱴᱤᱥ ᱵᱷᱤᱰᱤᱭᱳ ᱦᱮᱡ ᱫᱟᱲᱮᱭᱟᱜᱼᱟ᱾ ᱛᱚ ᱟᱨ ᱡᱟᱦᱟᱱᱟᱜ ᱡᱟᱫᱟ ᱵᱟᱠᱣᱟᱥ ᱵᱟᱝ ᱴᱷᱤᱠᱟ, ᱚᱱᱟ ᱠᱷᱟᱹᱛᱤᱨ ᱢᱟ ᱛᱮᱦᱮᱧ ᱫᱚ ᱱᱮᱸᱰᱮ ᱜᱮ, ᱭᱟ ᱯᱷᱤᱨ ᱱᱚᱣᱟ ᱵᱷᱤᱰᱤᱭᱳ ᱫᱚ ᱱᱮᱸᱰᱮ ᱜᱮ᱾ ᱟᱨ ᱵᱚᱱ ᱧᱟᱯᱟᱢᱟ ᱱᱮᱠᱥᱴ ᱵᱷᱤᱰᱤᱭᱳ ᱨᱮ᱾ ᱟᱫᱚ ᱪᱮᱫ ᱞᱮᱠᱟ ᱤᱧᱟᱹᱜ ᱱᱚᱣᱟ ᱱᱚᱞᱮᱡᱽ ᱵᱷᱤᱰᱤᱭᱳ ᱯᱮ ᱟᱹᱭᱠᱟᱹᱣ ᱠᱮᱫᱟ, ᱠᱟᱹᱴᱤᱡ ᱵᱟᱰᱟᱭ ᱦᱚᱪᱚᱧ ᱯᱮ᱾ ᱟᱨ ᱵᱟᱝᱠᱷᱟᱱ ᱪᱮᱫ ᱦᱚᱸ ᱵᱟᱝ, ᱴᱷᱤᱠ ᱜᱮᱭᱟ᱾ ᱛᱚ ᱱᱚᱰᱮ ᱜᱮ ᱱᱚᱣᱟ ᱵᱷᱤᱰᱤᱭᱳ ᱫᱚᱵᱚᱱ ᱢᱩᱪᱟᱹᱫᱟ᱾ ᱡᱚᱦᱟᱨ᱾